ᱡᱚᱛᱚ ᱡᱟᱦᱟᱸ ᱛᱤᱱᱟᱹᱜ ᱥᱟᱱᱛᱟᱲᱤ ᱦᱚᱲ ᱢᱮᱱᱟᱜ ᱠᱚ, ᱥᱟᱱᱛᱟᱲ ᱥᱚᱢᱟᱡᱽ ᱡᱩᱫᱤ ᱯᱮ ᱵᱷᱟᱲᱠᱟᱣ ᱟᱠᱟᱫ ᱞᱮᱭᱟ ᱥᱮ, ᱛᱚ ᱟᱫᱚ ᱵᱟᱞᱮ ᱠᱚᱱᱴᱨᱳᱞᱚᱜᱼᱟ ᱱᱤᱛᱚᱝ ᱫᱚ᱾ संथाल का जो शादी से लेकर श्राद्ध तक में संथाल लोग मारांग बुरु का नाम लेते हैं और ये पूरे विश्व में जितने भी संथाल कम्युनिटी है, वो अपना जो कल्चरली है, जो रूढ़िवादी परंपरा है, उसको प्रैक्टिस में लाते हैं और मारांग बुरु का नाम लेते हैं। आप देख सकते हैं। तो यही कहीं ना कहीं ये मारांग बुरु को शैतान बोल के ये हमारे जो कुंठित धार्मिक मानसिकता के लोग हैं, इनके पीछे कौन से लोग, ये समझना चाहिए, जो संथालों की एकता को तोड़ना चाहते हैं। तो इसलिए हम लोग आज साइबर थाना में केस करने के लिए आए हैं और हमारे बड़ा बाबू से बात हुई, उन्होंने कहा कि हम जांच करके कार्रवाई करेंगे। और आने वाले दिनों में हम इस प्रकार की सोच रखने वाले सभी जो कुंठित धार्मिक लोग हैं, उनसे कहना चाहते हैं कि आने वाले दिनों में अगर आपने ऐसे ही कंटिन्यू हमारे मारांग बुरु का अपमान किया, तो हम लोग, ये तो अभी ट्रेलर है, केस मुकदमा, उसके बाद हमारा जो असली आदिवासी है, वो रूप भी आपको देखने को मिलेगा। हम शांति प्रिय लोग हैं, सीधा सीधा बता रहे हैं कि हमारे धार्मिक भावनाओं को आहत मत कीजिए। वो दौर दूसरा था, जब आदिवासी लोग, आप कुछ भी बोल करके हमारी धार्मिक भावना को आहत करते थे, आदिवासी चुप है। अभी का वर्तमान आदिवासी पढ़ा लिखा है, तर्क वितर्क करना जानता है, अपना जो असली जो पारंपरिक जो व्यवस्था है, पारंपरिक जो धार्मिक व्यवस्था है, जो जाहिर में पूजा करते हैं, मारांग बुरु को मानने वाले लोग हैं। हम मूल आदिवासी संस्कृति से है, जो अभी तक हम अपने संस्कृति को बचाने का काम किए हैं और उस पर आघात, उस पर हमारी आस्था को ठेस पहुँचाना, ये किसी भी हाल में स्वीकार नहीं किया जाए। ये जो क्रिश्चियन लोग हैं, तो हमेशा ये लोग चाहते हैं धर्म परिवर्तन कर दो। क्या ये लोग कहीं ना कहीं आदिवासी के रूप से ही ये लोग क्रिश्चियन बना है? देखिए, मेरा वही कहना है, भारत एक स्वतंत्रतिक देश है, आपको कोई भी संविधान हक दिया है किसी भी धर्म को चूज करने का, उसमें मैं नहीं जा रहा हूँ। मेरा मूल मकसद वही था कि आपको स्वतंत्रता है, आप क्रिश्चियन बन गए, कोई दिक्कत नहीं है, ठीक है। कोई अगर मुस्लिम बन रहा है, हिंदू बन रहा है, वो अलग अलग मैटर है, उनका एक संवैधानिक हक है, उस पर नहीं जा रहा हूँ। मेरा वही कहना है कि आपको जानबूझ के पता होते हुए भी 2 साल जब इतना बड़ा कांड हुआ, जब मेरी हांसदा आसाम की रहने वाले, उसने भी मारांग बुरु को शैतान के, उसका जगह जगह पुतला फूंका गया, पूरा संथाल समाज जो मूल संथाल समाज है, उन्होंने अपना आक्रोश व्यक्त किया। फिर भी जानबूझकर आप ऐसा वीडियो बनाते हैं और संथालों को उसकी एकता और आप जानबूझकर सांप्रदायिक माहौल बिगाड़ने का काम कर रहे हैं, तो ये स्वीकार नहीं किया जाएगा। क्या नाम है? मेरा नाम सुनील हेम्ब्रम है और सामाजिक कार्यकर्ता। ᱡᱟᱦᱟᱸ ᱛᱤᱱᱟᱹᱜ ᱥᱟᱱᱛᱟᱲᱤ ᱦᱚᱲ ᱢᱮᱱᱟᱜ ᱠᱚ, ᱥᱟᱱᱛᱟᱲ ᱥᱚᱢᱟᱡᱽ ᱡᱚᱛᱚ ᱦᱚᱲ ᱴᱷᱮᱱ ᱤᱧ ᱠᱷᱚᱢᱟᱧ ᱠᱷᱚᱡᱚᱜ ᱠᱟᱱᱟ᱾ ᱛᱚ ᱫᱟᱭᱟ ᱠᱟᱛᱮ ᱧᱮᱞ ᱫᱟᱲᱮᱭᱟᱜ ᱠᱟᱱᱟ, ᱱᱚᱜᱼᱚᱭ ᱟᱞᱮ ᱞᱮ ᱦᱮᱡ ᱠᱟᱱᱟ ᱵᱤᱥᱱᱩᱯᱩᱨ ᱛᱷᱟᱱᱟ᱾ ᱱᱩᱭ ᱡᱮ ᱟᱵᱚᱨᱮᱱ ᱢᱮᱱᱟᱭᱟ ᱥᱮ, ᱯᱷᱮᱢᱟᱥ ᱥᱤᱝᱜᱟᱨ ᱥᱟᱱᱛᱷᱟᱞᱤ ᱨᱮᱱ, ᱡᱟᱦᱟᱸᱭ ᱟᱵᱚᱨᱮᱱ ᱥᱴᱤᱯᱷᱮᱱ ᱫᱟ, ᱥᱴᱤᱯᱷᱮᱱ ᱫᱟ ᱨᱮᱱ ᱵᱟᱹᱦᱩ ᱡᱮ ᱱᱩᱭ ᱟᱯᱥᱟᱨᱟ ᱢᱩᱨᱢᱩᱭ ᱢᱮᱱᱫᱟ ᱡᱮ ᱢᱟᱨᱟᱝ ᱵᱩᱨᱩ ᱥᱚᱸᱜᱮ ᱞᱟᱹᱲᱦᱟᱹᱭ ᱞᱮᱱᱟ, ᱡᱮ ᱟᱵᱚᱨᱮᱱ ᱢᱟᱨᱟᱝ ᱵᱩᱨᱩ ᱫᱚ ᱥᱟᱭᱛᱟᱱ ᱠᱟᱱᱟᱭ, ᱡᱤᱥᱩ ᱢᱟᱹᱥᱤ ᱫᱚᱭ ᱞᱟᱹᱲᱦᱟᱹᱭ ᱞᱮᱱᱟ ᱢᱟᱨᱟᱝ ᱵᱩᱨᱩ ᱥᱟᱶᱛᱮ᱾ ᱚᱱᱟ ᱤᱫᱤ ᱠᱟᱛᱮᱫ ᱟᱞᱮ FIR ᱞᱮ ᱮᱢᱟᱜ ᱠᱟᱱᱟ ᱱᱚᱰᱮ᱾ ᱟᱨ ᱱᱤᱛᱚᱝ ᱫᱚ ᱤᱧ ᱢᱮᱱᱫᱟ ᱡᱮ ᱩᱱᱤ ᱢᱮᱱᱫᱟ, ᱡᱟᱦᱟᱸᱭ ᱢᱮᱱᱫᱟ ᱡᱮ ᱤᱧ 6 ᱥᱟᱞ ᱯᱮᱦᱞᱮ ᱤᱥᱟᱭ ᱨᱤᱧ ᱠᱚᱱᱵᱷᱟᱨᱴ ᱟᱠᱟᱱᱟ ᱥᱮ ᱟᱞᱮ ᱚᱲᱟᱜ ᱦᱚᱲ ᱫᱚ ᱤᱥᱟᱭ ᱫᱚ ᱵᱟᱝ ᱠᱟᱱᱟ ᱠᱚ, ᱮᱱᱠᱷᱟᱱ ᱤᱧᱤᱧ ᱢᱮᱱᱫᱟ ᱡᱩᱫᱤ ᱟᱢ 6 ᱥᱟᱞ ᱯᱮᱦᱞᱮᱢ ᱠᱚᱱᱵᱷᱟᱨᱴ ᱞᱮᱱᱟ, ᱮᱱᱠᱷᱟᱱ ᱫᱚ ᱟᱢ ᱫᱚ ᱪᱮᱫ ᱢᱟᱨᱟᱝ ᱵᱩᱨᱩ ᱵᱟᱢ ᱴᱷᱤᱠᱟᱹᱭᱮ ᱠᱟᱱᱟ? ᱢᱟᱨᱟᱝ ᱵᱩᱨᱩ ᱵᱟᱢ ᱩᱨᱩᱢᱮ ᱠᱟᱱᱟ? ᱪᱤᱠᱟᱹᱛᱮ ᱯᱷᱤᱨ ᱟᱢᱮᱢ ᱴᱷᱤᱠᱟᱹᱭᱮᱫᱟ ᱡᱮ ᱢᱟᱨᱟᱝ ᱵᱩᱨᱩ ᱠᱟᱱᱟᱭ ᱥᱮ ᱵᱟᱝ ᱠᱟᱱᱟᱭ ᱢᱮᱱᱛᱮ? ᱪᱤᱠᱟᱹᱛᱮᱢ ᱵᱟᱲᱟᱭ ᱠᱮᱫᱟ? ᱚᱸᱰᱮ ᱵᱟᱲᱟᱭ ᱠᱟᱛᱮ, ᱵᱩᱡᱽ ᱠᱟᱛᱮ ᱜᱮᱛᱚ ᱱᱚᱣᱟ ᱢᱟᱢ ᱰᱷᱚᱝ ᱫᱟ᱾ ᱱᱚᱣᱟ ᱰᱷᱚᱝ ᱠᱟᱛᱮ ᱤᱭᱩᱴᱤᱭᱩᱵᱽ ᱨᱮ ᱵᱟᱨ ᱵᱟᱨ ᱟᱯᱮ ᱯᱮ ᱱᱚᱝᱠᱟᱭᱮᱫᱟ᱾ ᱢᱤᱫ ᱫᱷᱟᱣ ᱫᱚ ᱱᱚᱝᱠᱟ ᱜᱮ ᱢᱮᱨᱤ ᱦᱟᱸᱥᱫᱟ ᱡᱟᱦᱟᱸᱭ ᱠᱟᱱᱟᱭ, ᱩᱱᱤ ᱟᱥᱟᱢ ᱨᱮ, ᱩᱱᱤ ᱦᱚᱸ ᱱᱚᱝᱠᱟᱭ ᱢᱮᱱ ᱞᱮᱫᱟ ᱡᱮ ᱢᱟᱨᱟᱝ ᱵᱩᱨᱩ ᱥᱚᱭᱛᱟᱱ ᱥᱚᱸᱜᱮ ᱞᱟᱹᱲᱦᱟᱹᱭ ᱞᱮᱱᱟᱭ᱾ ᱟᱨ ᱱᱚᱛᱮ ᱤᱭᱟᱹ ᱨᱮᱦᱚᱸ, ᱩᱲᱤᱥᱥᱟ ᱨᱮᱦᱚᱸ ᱠᱤᱪᱷᱩ ᱫᱤᱱ ᱯᱟᱦᱞᱮ ᱢᱟᱱᱮ ᱵᱷᱤᱰᱤᱭᱳ ᱠᱚ ᱵᱮᱱᱟᱣ ᱞᱮᱫᱟ ᱡᱮ ᱢᱟᱨᱟᱝ ᱵᱩᱨᱩ ᱥᱚᱭᱛᱟᱱ ᱡᱤᱥᱩ ᱥᱚᱸᱜᱮ ᱞᱟᱹᱲᱦᱟᱹᱭ ᱞᱮᱱᱟ᱾ ᱛᱚ ᱤᱧᱟᱹᱜ ᱢᱮᱱ ᱨᱮᱱᱟᱜ ᱩᱫᱽᱫᱮᱥᱥᱚ ᱱᱚᱣᱟ ᱡᱮ ᱟᱯᱮ ᱛᱮᱦᱮᱧ ᱢᱚᱛᱵᱷᱮᱫ ᱯᱮ ᱟᱹᱜᱩᱭᱮᱫᱟ, ᱥᱮ ᱟᱵᱚ ᱚᱞᱪᱤᱠᱤ ᱤᱫᱤ ᱠᱟᱛᱮ ᱨᱮᱦᱚᱸ ᱡᱟᱦᱟᱸ ᱢᱚᱛᱵᱷᱮᱫ ᱯᱮ ᱟᱹᱜᱩᱭᱮᱫᱟ ᱟᱵᱚ ᱵᱷᱤᱛᱤᱨ ᱨᱮ, ᱛᱚ ᱵᱚᱭᱦᱟ ᱠᱚ ᱱᱤᱭᱟᱹᱧ ᱞᱟᱹᱭ ᱯᱮ ᱠᱟᱱᱟ, ᱡᱟᱦᱟᱸᱭ ᱯᱮ ᱢᱮᱱᱫᱟ ᱡᱮ ᱚᱞᱪᱤᱠᱤ ᱤᱫᱤ ᱠᱟᱛᱮ ᱯᱨᱚᱵᱞᱮᱢ ᱦᱩᱭᱩᱜ ᱠᱟᱱ ᱛᱟᱵᱚᱱᱟ ᱥᱮ ᱤᱥᱟᱭ ᱠᱷᱨᱤᱥᱴᱤᱭᱟᱱ ᱟᱨ ᱥᱟᱱᱛᱟᱲ ᱵᱷᱤᱛᱤᱨ ᱨᱮᱫᱚ ᱛᱟᱯᱟᱢ ᱪᱮᱫ ᱠᱷᱟᱹᱛᱤᱨ ᱦᱩᱭᱩᱜ ᱠᱟᱱᱟ? ᱛᱚ ᱤᱧ ᱫᱩᱧ ᱢᱮᱱᱫᱟ ᱡᱮ ᱤᱥᱟᱭ ᱟᱞᱮ ᱫᱚ ᱛᱟᱯᱟᱢ ᱞᱟᱹᱜᱤᱫ ᱫᱚ ᱵᱟᱝ, ᱛᱟᱯᱟᱢ ᱢᱟ ᱠᱷᱨᱤᱥᱴᱤᱭᱟᱱ ᱠᱚᱠᱚ ᱛᱟᱯᱟᱢ ᱠᱟᱱᱟ᱾ ᱱᱚᱰᱮ ᱟᱵᱚᱣᱟᱜ ᱤᱧ ᱵᱩᱡᱽ ᱫᱟᱹᱧ ᱡᱮ ᱟᱵᱚᱣᱟᱜ ᱥᱮᱠᱩᱞᱟᱨᱤᱡᱚᱢ ᱠᱟᱱᱴᱨᱤ ᱠᱟᱱᱟ᱾ ᱥᱮᱠᱩᱞᱟᱨᱤᱡᱚᱢ ᱠᱟᱱᱴᱨᱤ ᱨᱮᱫᱚ ᱡᱟᱦᱟᱸᱭ ᱜᱮ ᱟᱯᱮ ᱡᱟᱦᱟᱸᱴᱟᱜ ᱫᱷᱚᱨᱚᱢ ᱯᱮ ᱦᱟᱛᱟᱣ ᱫᱟᱲᱮᱭᱟᱜᱼᱟ, ᱡᱟᱦᱟᱸᱴᱟᱜ ᱫᱷᱚᱨᱚᱢ ᱯᱮ ᱦᱟᱛᱟᱣ ᱫᱟᱲᱮᱭᱟᱜᱼᱟ, ᱡᱟᱦᱟᱸ ᱜᱮᱯᱮ ᱪᱤᱠᱟᱹᱭ, ᱡᱟᱦᱟᱸ ᱨᱮᱯᱮ ᱟᱯᱮᱭᱟᱜ ᱢᱟᱱᱮ ᱯᱷᱨᱤᱰᱚᱢ, ᱢᱟᱱᱮ ᱯᱷᱟᱱᱰᱟᱢᱮᱱᱴᱟᱞ ᱨᱟᱭᱤᱴ ᱢᱮᱱᱟᱜ ᱛᱟᱯᱮᱭᱟ, ᱚᱱᱟ ᱨᱮᱯᱮ ᱛᱟᱦᱮᱸ ᱫᱟᱲᱮᱭᱟᱜᱼᱟ ᱟᱨᱟᱢ ᱥᱮ᱾ ᱵᱟᱴ ᱟᱯᱮ ᱡᱩᱫᱤ ᱱᱚᱣᱟ ᱫᱚ ᱠᱷᱨᱤᱥᱴᱤᱭᱟᱱ ᱥᱮ ᱢᱩᱥᱞᱟᱹ ᱥᱮ ᱟᱯᱮ ᱦᱤᱱᱫᱩ, ᱚᱠᱚᱭ ᱦᱚᱸ ᱯᱟᱨᱢᱤᱥᱚᱱ ᱵᱟᱹᱱᱩᱜ ᱛᱟᱠᱚᱣᱟ ᱡᱮ ᱮᱴᱟᱜ ᱦᱚᱲᱟᱜ ᱫᱷᱚᱨᱚᱢ ᱵᱟᱨᱮ ᱡᱮ ᱡᱟᱦᱟᱱᱟᱜ ᱵᱟᱹᱲᱤᱡ ᱠᱟᱛᱷᱟᱧ ᱨᱚᱲᱟ᱾ ᱛᱚ ᱚᱱᱟᱛᱤᱧ ᱢᱮᱱᱫᱟ, ᱟᱯᱥᱟᱨᱟ ᱢᱩᱨᱢᱩ, ᱤᱧ ᱴᱷᱮᱱ ᱠᱷᱚᱱ ᱫᱚᱨᱠᱷᱟᱥᱛ ᱢᱮᱱᱟᱜᱼᱟ ᱡᱮ ᱟᱢ ᱥᱩᱫᱷᱨᱟᱹᱣ ᱠᱷᱟᱱ ᱥᱩᱫᱷᱨᱟᱹᱜ ᱢᱮ᱾ ᱟᱢ ᱡᱩᱫᱤ ᱵᱟᱢ ᱥᱩᱫᱷᱨᱟᱹᱜᱼᱟ ᱥᱮ, ᱮᱱᱠᱷᱟᱱ ᱫᱚ ᱟᱞᱮ ᱱᱚᱣᱟ, ᱢᱟᱱᱮ, ᱪᱮᱫ ᱤᱧ ᱢᱮᱱᱟ, ᱯᱩᱨᱟᱹ ᱛᱮᱦᱮᱧ ᱛᱚ ᱟᱞᱮ ᱠᱤᱪᱷᱩ ᱜᱟᱱ ᱜᱮ ᱠᱚᱲᱟ ᱠᱚᱞᱮ ᱦᱮᱡ ᱟᱠᱟᱱᱟ ᱚᱸᱰᱮ ᱥᱟᱭᱵᱟᱨ ᱛᱷᱟᱱᱟ᱾ ᱦᱤᱡᱩᱜ ᱠᱟᱱ ᱫᱤᱱ ᱨᱮ ᱠᱳᱨᱴ ᱨᱮᱦᱚᱸ ᱞᱮ ᱜᱷᱟᱥᱤᱴ ᱢᱮᱭᱟ, ᱤᱫᱤ ᱢᱮᱭᱟ, ᱜᱷᱚᱥᱟᱣ ᱢᱮᱭᱟᱞᱮ, ᱟᱨ ᱵᱟᱝᱠᱷᱟᱱ ᱟᱞᱮ ᱫᱚ ᱯᱩᱨᱟᱹ ᱥᱟᱢᱟᱡᱤᱠ ᱠᱟᱨᱡᱚᱠᱚᱨᱛᱟ ᱯᱩᱨᱟᱹ ᱟᱢᱟᱜ ᱯᱩᱛᱞᱟ ᱫᱚᱦᱚᱱ ᱡᱟᱦᱟᱸ ᱛᱤᱱᱟᱹᱜ ᱦᱩᱭ ᱫᱟᱲᱮᱭᱟᱜᱼᱟ ᱩᱱᱟᱹᱜ ᱞᱮ ᱵᱤᱨᱳᱫᱟ, ᱵᱩᱡᱽ ᱫᱟᱢ? ᱟᱢ ᱫᱚ ᱪᱮᱫ ᱮᱢ ᱴᱷᱤᱠᱟᱹᱭᱮᱫᱟ ᱡᱮ ᱡᱟᱦᱟᱱᱟᱜ ᱜᱤᱧ ᱢᱮᱱ ᱠᱟᱜᱼᱟ ᱥᱮ ᱡᱟᱦᱟᱱᱟᱜ ᱤᱧ ᱤᱭᱩᱴᱤᱭᱩᱵᱽ ᱨᱤᱧ ᱵᱮᱱᱟᱣᱟ ᱟᱨ ᱯᱷᱤᱨ ᱢᱟᱡᱟᱠ ᱫᱟᱢ ᱡᱮ ᱱᱚᱝᱠᱟᱢ ᱵᱮᱱᱟᱣ ᱮᱫᱟ ᱡᱮᱢᱚᱱ ᱵᱟᱢ ᱵᱟᱲᱟᱭ ᱞᱮᱠᱟ ᱯᱮᱦᱞᱮ ᱫᱤᱱᱮᱢ ᱪᱟᱨᱪ ᱨᱮᱢ ᱥᱮᱨᱮᱧ ᱫᱟ, ᱩᱯᱚᱨ ᱚᱱᱛᱮ ᱦᱮᱡ ᱠᱟᱛᱮ ᱢᱟᱯᱷᱤ ᱢᱟᱜᱟᱣ ᱞᱮᱠᱷᱟᱱ ᱜᱮ ᱪᱟᱵᱟᱭᱮᱱᱟ᱾ ᱪᱤᱞᱤ ᱥᱟᱱᱛᱟᱲ ᱫᱚ ᱪᱤᱞᱤᱢ ᱢᱚᱱᱮᱭᱮᱫ ᱠᱚᱣᱟ ᱟᱢ? ᱵᱚᱠᱟ ᱪᱳᱫᱟ ᱢᱚᱱᱮᱭᱮᱫ ᱠᱚᱣᱟ ᱥᱮ ᱪᱮᱫ? ᱟᱞᱮᱭᱟᱜ ᱫᱚ ᱪᱮᱫ ᱵᱩᱫᱽᱫᱷᱤ ᱜᱮᱭᱟᱱ ᱵᱟᱹᱱᱩᱜ ᱛᱟᱞᱮᱭᱟ ᱥᱮ ᱩᱱᱟᱹᱜ ᱜᱮᱞᱮ ᱵᱚᱠᱟ ᱪᱳᱫᱟ ᱜᱮᱭᱟ ᱡᱮ ᱟᱢ ᱡᱟᱦᱟᱸ ᱜᱮᱢ ᱢᱮᱱᱟ, ᱡᱟᱦᱟᱸ ᱜᱮᱯᱮ ᱠᱚᱨᱟᱣᱟ ᱚᱱᱟ ᱜᱮᱞᱮ ᱟᱸᱡᱚᱢᱟ? ᱟᱨᱮ, ᱱᱚᱣᱟ ᱯᱮ ᱯᱮ ᱫᱷᱟᱣ ᱱᱚᱣᱟ ᱜᱷᱚᱴᱚᱱᱟ ᱜᱷᱚᱴᱟᱜ ᱠᱟᱱᱟ, ᱢᱤᱫ ᱫᱷᱟᱣ ᱠᱷᱟᱱ ᱯᱷᱟᱥᱴ ᱴᱟᱭᱤᱢ ᱠᱷᱟᱱ ᱛᱟᱹᱣ ᱟᱞᱟᱜᱽ ᱵᱮᱯᱟᱨ ᱛᱟᱦᱮᱸ ᱠᱟᱱᱟ᱾ ᱟᱥᱟᱢ ᱨᱮ ᱦᱩᱭᱱᱟ, ᱩᱥᱠᱮ ᱵᱟᱫ ᱩᱲᱤᱥᱥᱟ ᱨᱮ ᱦᱩᱭᱱᱟ, ᱯᱷᱤᱨ ᱡᱷᱟᱲᱠᱷᱚᱸᱰ ᱨᱮ ᱪᱮᱫ ᱱᱚᱣᱟ ᱱᱚᱴᱟᱝᱠᱤ ᱛᱟᱯᱮ ᱥᱮ ᱪᱮᱫ ᱞᱮᱠᱟ? ᱟᱯᱮ ᱫᱚ ᱵᱟᱝ ᱯᱮ ᱴᱷᱤᱠᱟᱹᱭᱮᱫ ᱠᱚᱣᱟ ᱡᱮ ᱟᱯᱮ ᱠᱷᱨᱤᱥᱪᱟᱱ ᱨᱮᱯᱮ ᱠᱚᱱᱵᱷᱟᱨᱴ ᱠᱟᱱᱟ, ᱮᱱᱠᱷᱟᱱ ᱫᱚ ᱪᱮᱫ ᱡᱟᱦᱟᱱᱟᱜ ᱯᱮ ᱢᱚᱱᱮᱭᱟ ᱚᱱᱟ ᱜᱮᱯᱮ ᱠᱚᱨᱟᱣᱟ? ᱥᱟᱱᱛᱟᱲ ᱫᱚ ᱢᱟᱱᱮ ᱮᱠ ᱛᱚ ᱥᱟᱞᱟ ᱞᱟᱲᱟᱣ ᱞᱟᱲᱟᱣ ᱛᱮ, ᱞᱟᱲᱟᱣ ᱞᱟᱲᱟᱣ ᱛᱮ, ᱤᱭᱟᱹ ᱴᱷᱤᱠᱟᱹᱭ ᱯᱮ, ᱟᱯᱮ ᱦᱚᱸ ᱥᱟᱱᱛᱟᱲ ᱠᱟᱱᱟ ᱞᱮ, ᱟᱞᱮ ᱦᱚᱸ ᱥᱟᱱᱛᱟᱲ ᱠᱟᱱᱟ ᱞᱮ, ᱟᱯᱮ ᱫᱚ ᱟᱯᱮ ᱪᱮᱛᱟᱱ ᱨᱮ ᱵᱤᱨᱳᱫᱷ ᱨᱮ ᱵᱟᱹᱱᱩᱜ ᱞᱮᱭᱟ, ᱱᱤᱛᱚᱜ ᱦᱚᱸ ᱵᱤᱨᱳᱫᱷ ᱨᱮ ᱵᱟᱹᱱᱩᱜ ᱞᱮᱭᱟ ᱟᱯᱮ ᱪᱮᱛᱟᱱ ᱨᱮ᱾ ᱟᱯᱮ ᱢᱤᱫᱴᱤᱡ ᱞᱟᱭᱤᱱ ᱨᱮ ᱦᱤᱡᱩᱜ ᱯᱮ, ᱢᱤᱫᱴᱤᱡ ᱠᱟᱹᱢᱤ ᱵᱩᱡᱽ ᱯᱮ ᱟᱨ ᱥᱚᱡᱷᱮ ᱥᱚᱡᱷᱮ ᱠᱟᱹᱢᱤ ᱯᱮ᱾ ᱟᱯᱮ ᱡᱩᱫᱤ ᱟᱞᱮ ᱩᱱᱟᱹᱜ ᱵᱤᱨᱳᱫᱷ ᱨᱮᱱᱟᱜ ᱜᱮ ᱛᱟᱦᱮᱸ ᱠᱟᱱᱟ ᱥᱮ, ᱛᱟᱦᱚᱞᱮ ᱥᱴᱤᱯᱷᱮᱱ ᱫᱟ ᱱᱩᱱᱟᱹᱜ 5,10,000 ᱥᱟᱵᱥᱠᱨᱟᱭᱵᱟᱨ ᱫᱚ ᱵᱟᱝ ᱠᱚ ᱦᱩᱭ ᱠᱚᱜ ᱜᱮᱭᱟ ᱥᱟᱱᱛᱟᱲ ᱨᱮ᱾ ᱛᱮᱦᱮᱧ ᱥᱟᱱᱛᱟᱲᱟᱜ ᱤᱫᱤ ᱠᱟᱛᱮ ᱜᱮ ᱩᱱᱤ ᱥᱮᱨᱮᱧ ᱠᱟᱛᱮ ᱢᱤᱫᱴᱤᱡ ᱯᱷᱮᱢᱟᱥ, ᱢᱟᱱᱮ ᱪᱮᱫ ᱤᱧ ᱢᱮᱱᱟ, ᱥᱤᱝᱜᱟᱨ ᱮ ᱵᱮᱱᱟᱣ ᱟᱠᱟᱱᱟ᱾ ᱟᱨ ᱩᱱᱤ ᱨᱮᱱ ᱵᱟᱹᱦᱩ ᱦᱩᱭ ᱠᱟᱛᱮ ᱟᱢ ᱚᱱᱠᱟᱢ ᱠᱟᱹᱢᱤᱭᱮᱫᱟ, ᱱᱤᱡᱮᱨᱟᱜ ᱠᱤ ᱠᱟᱹᱴᱤᱡ ᱧᱚᱜ ᱠᱚᱱᱰᱟᱠᱴ ᱵᱤᱵᱮᱠ ᱫᱚ ᱵᱟᱹᱱᱩᱜ ᱛᱟᱢᱟ ᱥᱮ ᱪᱮᱫ ᱞᱮᱠᱟ? ᱟᱫᱚᱧ ᱢᱮᱱᱟ ᱱᱤᱭᱟᱹ ᱢᱮᱱ ᱠᱟᱛᱮ ᱡᱮ ᱤᱧ ᱫᱚ ᱪᱮᱫ ᱤᱧ ᱢᱮᱱᱟ ᱡᱮ ᱟᱯᱮ ᱟᱢ ᱡᱟᱦᱟᱸ ᱜᱮᱢ ᱠᱟᱹᱢᱤ ᱠᱟᱫᱟ, ᱮᱭᱟᱨᱯᱚᱨ ᱪᱮᱫ ᱤᱧ ᱢᱮᱱᱟ, ᱟᱞᱮ ᱡᱩᱫᱤ ᱵᱟᱢ ᱟᱸᱡᱚᱢᱟ ᱥᱮ ᱵᱟᱝ ᱯᱮ ᱟᱸᱡᱚᱢᱟ ᱠᱷᱨᱤᱥᱪᱟᱱ ᱠᱚ, ᱡᱟᱦᱟᱱᱟᱜ ᱜᱮ ᱡᱩᱫᱤ ᱥᱟᱱᱛᱟᱲᱟᱜ ᱵᱷᱤᱛᱤᱨ ᱨᱮᱯᱮ ᱵᱤᱨᱳᱫᱷ ᱠᱟᱫᱟ ᱥᱮ ᱵᱤᱨᱳᱫᱷ ᱟᱵᱷᱟᱥ ᱯᱮ ᱠᱟᱹᱢᱤᱭᱟ, ᱮᱱᱠᱷᱟᱱ ᱫᱚ ᱟᱞᱮ ᱫᱚ ᱱᱤᱛᱚᱝ ᱫᱚ ᱟᱫᱚ ᱵᱟᱞᱮ ᱟᱲᱟᱜ ᱯᱮᱭᱟ᱾ ᱟᱯᱮ ᱫᱚ ᱯᱟᱹᱦᱤᱞ ᱠᱷᱚᱱ ᱜᱤᱧ ᱢᱮᱛᱟ ᱟᱯᱮ ᱠᱟᱱᱟ, ᱱᱤᱛᱚᱝ ᱫᱚ ᱵᱟᱝ, ᱯᱟᱹᱦᱤᱞ ᱠᱷᱚᱱ ᱜᱤᱧ ᱢᱮᱱᱫᱟ ᱡᱮ ᱟᱯᱮ ᱡᱟᱦᱟᱸ ᱯᱮ ᱠᱟᱹᱢᱤᱭᱮᱫᱟ, ᱟᱞᱮ ᱟᱯᱮᱭᱟᱜ, ᱟᱞᱮ ᱡᱩᱫᱤ ᱵᱟᱞᱮ ᱵᱤᱨᱳᱫᱷ ᱫᱟ, ᱛᱚ ᱟᱯᱮ ᱪᱮᱫ ᱞᱟᱹᱜᱤᱫ ᱟᱞᱮᱭᱟᱜ ᱯᱮ ᱵᱤᱨᱳᱫᱷ ᱫᱟ? ᱟᱯᱮ ᱯᱮ ᱠᱚᱱᱵᱷᱟᱨᱴ ᱟᱠᱟᱱᱟ, ᱟᱞᱮ ᱪᱮᱫ ᱪᱟᱞᱟᱜ ᱚᱸᱰᱮ ᱟᱯᱮ ᱠᱚᱱᱵᱷᱟᱨᱴ ᱜᱷᱩᱨᱮ ᱞᱮ ᱪᱟᱞᱟᱜ ᱠᱟᱱᱟ ᱡᱮ ᱟᱯᱮ ᱜᱷᱩᱨᱮ ᱥᱟᱱᱛᱟᱲ ᱨᱩᱣᱟᱹᱲᱚᱜ ᱯᱮ ᱢᱮᱱᱛᱮ? ᱵᱟᱞᱮ ᱪᱟᱞᱟᱜ ᱠᱟᱱᱟ ᱥᱮ᱾ ᱟᱯᱮ ᱫᱚ ᱯᱷᱤᱨ ᱟᱞᱮ ᱵᱤᱨᱳᱫᱷ ᱨᱮ ᱟᱯᱮ ᱪᱮᱫ ᱞᱟᱹᱜᱤᱫ ᱠᱟᱱᱟ? ᱟᱯᱮ ᱪᱮᱫ ᱢᱟᱱᱮ ᱢᱮᱢᱮᱱ ᱪᱮᱫ ᱥᱟᱱᱟᱭᱮᱫ ᱯᱮᱭᱟ ᱟᱨ ᱠᱚᱨᱟᱣ ᱪᱮᱫ ᱥᱟᱱᱟᱭᱮᱫ ᱯᱮᱭᱟ? ᱯᱷᱟᱥᱴ ᱛᱚ ᱠᱟᱹᱴᱤᱡ ᱠᱟᱹᱴᱤᱡ ᱠᱟᱛᱷᱟ ᱞᱟᱹᱜᱤᱫ ᱯᱮ ᱛᱟᱯᱟᱢ ᱠᱟᱱᱟ᱾ ᱟᱨᱮ ᱵᱚᱭᱦᱟ, ᱡᱟᱦᱟᱸ ᱞᱮᱠᱟ ᱜᱮ ᱦᱩᱭᱩᱜ, ᱟᱯᱮ ᱦᱩᱭᱩᱜ ᱪᱮ ᱟᱵᱚ, ᱡᱚᱛᱚ ᱦᱚᱲ ᱥᱟᱶ ᱛᱮᱵᱚᱱ ᱛᱟᱦᱮᱱᱟ᱾ ᱡᱟᱦᱟᱸ ᱞᱮᱠᱟ ᱟᱯᱮ ᱯᱮ ᱛᱟᱦᱮᱱ ᱠᱟᱱᱟ, ᱛᱟᱦᱮᱱ ᱯᱮ, ᱟᱞᱮ ᱦᱚᱸ ᱡᱟᱦᱟᱸ ᱞᱮᱠᱟ ᱢᱮᱱᱟᱜ ᱞᱮᱭᱟ, ᱟᱞᱮ ᱦᱚᱸᱞᱮ ᱛᱟᱦᱮᱱᱟ᱾ ᱵᱟᱹᱠᱤ ᱱᱚᱝᱠᱟ ᱜᱚᱱᱰᱚᱜᱳᱞ ᱠᱚᱫᱚ ᱟᱞᱚᱯᱮ ᱨᱟᱠᱟᱵ ᱵᱟᱲᱟᱭᱟ᱾ ᱥᱟᱶ ᱛᱮᱵᱚᱱ ᱛᱟᱦᱮᱱᱟ, ᱥᱟᱱᱛᱤ ᱫᱩᱛ ᱞᱮᱠᱟ ᱡᱚᱛᱚ ᱦᱚᱲ ᱞᱮᱠᱟ ᱵᱚᱱ ᱛᱟᱦᱮᱱᱟ᱾ ᱟᱵᱚ ᱫᱚ ᱢᱤᱫᱴᱤᱡ ᱟᱹᱫᱤᱵᱟᱹᱥᱤ, ᱢᱟᱱᱮ ᱥᱟᱱᱛᱟᱲ ᱥᱚᱢᱟᱡᱽ ᱨᱮᱱ ᱦᱚᱲ ᱟᱹᱰᱤ ᱢᱟᱱᱮ ᱥᱟᱱᱛᱚ ᱥᱤᱥᱴᱚ ᱦᱚᱲ ᱠᱟᱱᱟ ᱵᱚᱱ᱾ ᱚᱱᱟ ᱥᱟᱱᱛᱚ ᱥᱤᱥᱴᱚ ᱦᱚᱲ ᱢᱚᱫᱽᱫᱷᱮ ᱚᱱᱟ ᱛᱮᱜᱮ ᱟᱞᱚᱯᱮ ᱵᱷᱟᱲᱠᱟᱣᱮᱫ ᱞᱮᱭᱟ᱾ ᱟᱨ ᱡᱩᱫᱤ ᱯᱮ ᱵᱷᱟᱲᱠᱟᱣ ᱟᱠᱟᱫ ᱞᱮᱭᱟ ᱥᱮ, ᱛᱚ ᱟᱫᱚ ᱵᱟᱞᱮ ᱠᱚᱱᱴᱨᱳᱞᱚᱜᱼᱟ ᱱᱤᱛᱚᱝ ᱫᱚ᱾ ᱚᱱᱟᱛᱤᱧ ᱢᱮᱛᱟ ᱟᱯᱮ ᱠᱟᱱᱟ ᱡᱮ ᱥᱟᱭᱞᱮᱱᱴᱚᱜ ᱯᱮ, ᱟᱞᱚᱯᱮ ᱵᱷᱟᱭᱞᱮᱱᱴ ᱦᱚᱪᱚ ᱞᱮᱭᱟ᱾ ᱵᱟᱠᱷᱟᱱ ᱵᱷᱟᱭᱞᱮᱱᱴ ᱞᱮᱱᱠᱷᱟᱱ ᱟᱯᱮᱭᱟᱜ ᱢᱟᱱᱮ ᱨᱮᱦᱟᱭ ᱵᱟᱝ ᱯᱮ ᱧᱟᱢᱟ᱾ ᱡᱟᱦᱟᱸ ᱦᱚᱸ ᱦᱟᱸᱰᱮ ᱱᱟᱰᱮ ᱪᱟᱨᱪ ᱥᱮ ᱥᱠᱩᱞ ᱠᱷᱩᱞᱟᱹᱣ ᱢᱮᱱᱟᱜ ᱛᱟᱞᱮᱭᱟ, ᱚᱱᱟ ᱦᱚᱸ ᱵᱚᱱᱫᱚᱜ ᱛᱟᱯᱮᱭᱟ᱾ ᱵᱩᱡᱽ ᱫᱟᱯᱮ ᱥᱮ? ᱟᱯᱮ ᱱᱤᱭᱟᱹ ᱟᱞᱚᱯᱮ ᱴᱷᱤᱠᱟᱹᱭᱟ ᱡᱮ ᱡᱟᱢᱤᱱ ᱦᱟᱛᱟᱣ ᱠᱟᱛᱮ ᱵᱟᱭᱵᱮᱞ ᱞᱮ ᱛᱷᱟᱢᱟᱣ ᱟᱠᱟᱫ ᱯᱮᱭᱟ, ᱡᱮ ᱵᱟᱭᱵᱮᱞ ᱛᱷᱟᱢᱟᱣ ᱠᱟᱛᱮ ᱟᱯᱮ ᱦᱚᱸ ᱠᱷᱨᱤᱥᱪᱟᱱ ᱨᱮᱞᱮ ᱠᱚᱱᱵᱷᱟᱨᱴ ᱯᱮᱭᱟ, ᱡᱟᱦᱟᱸ ᱛᱤᱱᱟᱹᱜ ᱵᱟᱹᱠᱤ ᱥᱟᱱᱛᱟᱲ ᱢᱮᱱᱟᱜ ᱯᱮᱭᱟ᱾ ᱱᱤᱭᱟᱹ ᱫᱚ ᱞᱮᱠᱤᱱ ᱜᱚᱞᱚᱛ ᱦᱩᱫᱤᱥ ᱠᱟᱱ ᱛᱟᱯᱮᱭᱟ᱾ ᱱᱤᱭᱟᱹ ᱫᱚ ᱟᱞᱮ ᱵᱟᱞᱮ, ᱚᱱᱟ ᱫᱚ ᱟᱞᱮ ᱵᱟᱞᱮ ᱪᱮᱧᱡᱚᱜᱼᱟ᱾ ᱡᱩᱫᱤ ᱪᱮᱧᱡᱽ ᱨᱮᱱᱟᱜ ᱛᱟᱦᱮᱱ ᱠᱷᱟᱱ ᱯᱟᱹᱦᱤᱞ ᱨᱮᱜᱮ ᱞᱮ ᱪᱮᱧᱡᱽ ᱠᱚᱜ ᱠᱮᱭᱟ, ᱱᱤᱛᱚᱝ ᱫᱚ ᱟᱫᱚ ᱵᱟᱞᱮ ᱪᱮᱧᱡᱚᱜᱼᱟ᱾ ᱮᱱᱠᱷᱟᱱ ᱤᱱᱟᱹᱜᱤᱧ ᱢᱮᱱᱟ ᱡᱮ ᱟᱯᱮ ᱫᱚ ᱟᱨ ᱚᱱᱠᱟ ᱢᱟᱱᱮ ᱵᱟᱹᱲᱤᱡ ᱟᱞᱚᱯᱮ ᱵᱮᱵᱚᱦᱟᱨᱟ ᱥᱮ ᱵᱟᱹᱲᱤᱡ ᱟᱞᱚᱯᱮ ᱠᱟᱹᱢᱤᱭᱟ, ᱱᱤᱭᱟᱹ ᱢᱮᱱ ᱠᱟᱛᱮ ᱜᱮ ᱤᱧᱟᱹᱜ ᱠᱟᱛᱷᱟ ᱫᱚᱧ ᱥᱚᱢᱟᱯᱛᱚ᱾ ᱯᱚᱨᱤᱪᱚᱭ ᱫᱤᱧ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱚᱥᱚᱨᱚᱛᱷ ᱵᱮᱥᱨᱟ᱾